ᱴᱟᱴᱟ ᱠᱳᱢᱯᱟᱱᱤ ᱫᱟᱞ ᱠᱟᱛᱮ ᱪᱷᱤᱱ ᱪᱷᱚᱛᱚᱨ ᱠᱮᱫ ᱠᱚᱣᱟ ᱟᱹᱫᱤᱵᱟᱹᱥᱤ ᱦᱚᱲ, ᱡᱟᱦᱟᱸᱭᱟᱜ ᱦᱟᱥᱟ ᱪᱮᱛᱟᱱ ᱨᱮ ᱯᱞᱟᱱᱴ ᱵᱮᱱᱟᱣ ᱠᱟᱛᱮ ᱠᱳᱴᱤ ᱠᱳᱴᱤ ᱴᱟᱠᱟᱭ ᱤᱱᱠᱚᱢ ᱡᱚᱝ ᱠᱟᱱᱟ, ᱩᱱᱠᱩ ᱦᱚᱲ ᱜᱮ ᱫᱟᱞ ᱠᱟᱛᱮ ᱪᱷᱤᱱ ᱪᱷᱚᱛᱚᱨ ᱟᱠᱟᱫ ᱠᱚᱣᱟ ᱴᱟᱴᱟ ᱠᱳᱢᱯᱟᱱᱤ᱾ ଭାଇ ମରିଯିବ, ମରିଯିବ। ᱱᱩᱭ ᱴᱟᱴᱟ ᱠᱳᱢᱯᱟᱱᱤ ᱜᱮ 2006 ᱢᱚᱥᱤᱭᱟ ᱨᱮ 13 ᱡᱚᱱ ᱟᱹᱫᱤᱵᱟᱹᱥᱤ ᱜᱚᱞᱤ ᱜᱚᱡ ᱠᱟᱛᱮᱫ ᱟᱠᱚᱣᱟᱜ ᱚᱛ ᱦᱟᱥᱟᱭ ᱨᱮᱡ ᱞᱮᱫ ᱠᱚᱣᱟ᱾ ᱟᱨ ᱩᱱᱤ ᱴᱟᱴᱟ ᱠᱳᱢᱯᱟᱱᱤ ᱜᱮ ᱱᱤᱛᱚᱝ ᱟᱨᱦᱚᱸ ᱟᱹᱫᱤᱵᱟᱹᱥᱤ ᱪᱮᱛᱟᱱ ᱨᱮ ᱡᱳᱨᱫᱟᱨ ᱡᱩᱞᱩᱢ ᱮ ᱪᱟᱹᱞᱩ ᱟᱠᱟᱫᱼᱟ᱾ ᱜᱷᱚᱴᱚᱱᱟ ᱱᱚᱝᱠᱟ ᱠᱟᱱᱟ ᱫᱚ, ᱳᱰᱤᱥᱟ ᱡᱟᱡᱽᱯᱩᱨ ᱨᱮᱱᱟᱝ ᱠᱚᱞᱤᱝᱜᱚ ᱱᱚᱜᱚᱨ ᱨᱮ, ᱡᱮᱛᱮ ᱵᱚ ᱵᱟᱲᱟᱭ ᱟᱠᱟᱫ ᱜᱮᱭᱟ ᱱᱚᱣᱟ ᱠᱚᱞᱤᱝᱜᱚ ᱱᱚᱜᱚᱨ, ᱡᱟᱦᱟᱸ ᱫᱚ 2006 ᱢᱚᱥᱤᱭᱟ ᱨᱮ 13 ᱡᱚᱱ ᱟᱹᱫᱤᱵᱟᱹᱥᱤ ᱠᱚ ᱜᱚᱞᱤ ᱜᱚᱡ ᱦᱚᱪᱚ ᱞᱮᱱᱟ ᱟᱠᱚᱣᱟᱜ ᱚᱛ ᱦᱟᱥᱟ ᱵᱟᱧᱪᱟᱣ ᱠᱷᱟᱹᱛᱤᱨ᱾ ᱩᱱ ᱚᱠᱛᱚ ᱨᱮ ᱟᱹᱫᱤᱵᱟᱹᱥᱤ ᱠᱚ ᱜᱚᱞᱤ ᱜᱚᱡ ᱠᱟᱛᱮᱫ ᱟᱠᱚᱣᱟᱜ ᱚᱛ ᱦᱟᱥᱟᱭ ᱚᱠᱛᱤᱭᱟᱨ ᱞᱮᱫᱼᱟ ᱴᱟᱴᱟ ᱠᱳᱢᱯᱟᱱᱤ᱾ ᱟᱡ ᱚᱠᱛᱤᱭᱟᱨ ᱛᱟᱭᱚᱢ ᱵᱤᱥᱛᱷᱟᱯᱤᱛ ᱯᱚᱨᱤᱵᱟᱨ ᱠᱷᱚᱱ ᱢᱤᱢᱤᱫ ᱦᱚᱲ ᱪᱟᱹᱠᱨᱤᱭ ᱮᱢᱟᱦᱟᱫ ᱠᱚ ᱛᱟᱦᱮᱸ ᱫᱚ᱾ ᱢᱮᱱᱠᱷᱟᱱ ᱚᱱᱟ ᱪᱟᱹᱠᱨᱤ ᱛᱤᱱᱟᱹᱜ ᱫᱤᱱ? ᱢᱤᱫ ᱫᱤᱱ ᱵᱟᱝ ᱢᱤᱫ ᱫᱤᱱ ᱚᱱᱟ ᱪᱟᱹᱠᱨᱤ ᱪᱟᱵᱟᱜ ᱜᱮᱭᱟ᱾ ᱟᱨ 19 ᱥᱟᱞ ᱛᱟᱭᱚᱢ ᱚᱱᱟ ᱪᱟᱹᱠᱨᱤ ᱪᱟᱵᱟᱭᱮᱱᱟ᱾ ᱟᱨ ᱚᱱᱟ ᱵᱤᱥᱛᱷᱟᱯᱤᱛ ᱚᱲᱟᱜ ᱨᱮᱱ ᱜᱮ ᱟᱨ ᱢᱤᱢᱤᱫ ᱦᱚᱲ ᱪᱟᱹᱠᱨᱤ ᱮᱢᱟ ᱠᱚᱢ ᱢᱮᱱᱛᱮ ᱫᱟᱹᱵᱤ ᱠᱚ ᱫᱚᱦᱚ ᱟᱹᱜᱩᱭᱮᱫ ᱛᱟᱦᱮᱸ ᱫᱚ᱾ ᱢᱮᱱᱠᱷᱟᱱ ᱱᱚᱣᱟ ᱫᱟᱹᱵᱤ ᱴᱟᱴᱟ ᱠᱳᱢᱯᱟᱱᱤ ᱵᱟᱭ ᱟᱸᱡᱚᱢ ᱞᱮᱫ ᱠᱷᱟᱹᱛᱤᱨ ᱦᱚᱞᱟ ᱫᱚ ᱴᱟᱴᱟ ᱦᱟᱜ ᱜᱮᱴ ᱥᱟᱢᱱᱟ ᱨᱮ ᱯᱨᱚᱫᱚᱨᱥᱚᱱ ᱞᱟᱹᱜᱤᱫ ᱦᱚᱸᱠᱚ ᱥᱮᱱ ᱞᱮᱱᱟ᱾ ᱢᱮᱱᱠᱷᱟᱱ ᱴᱟᱴᱟ ᱨᱮᱱ ᱜᱩᱱᱰᱟ ᱟᱨ ᱯᱩᱞᱤᱥ ᱠᱚᱨᱢᱤ ᱞᱟᱜᱟᱣ ᱠᱟᱛᱮᱫ ᱦᱚᱲ ᱠᱚ ᱱᱤᱥᱛᱩᱠ ᱠᱚ ᱫᱟᱞ ᱟᱠᱟᱫ ᱠᱚᱣᱟ᱾ ᱱᱤᱛᱚᱝ ᱵᱷᱳᱨ ᱢᱤᱰᱤᱭᱟ ᱨᱤᱯᱳᱨᱴ ᱠᱷᱚᱱ ᱵᱟᱲᱟᱭᱚᱜ ᱠᱟᱱᱟ ᱫᱚ ᱟᱴ ᱡᱚᱱ ᱜᱟᱱ ᱟᱦᱟᱛ ᱟᱠᱟᱱᱟ ᱠᱚ, ᱟᱹᱰᱤ ᱜᱩᱨᱩᱛᱚᱨ ᱟᱦᱟᱛ᱾ ᱵᱨᱤᱴᱤᱥ ᱥᱚᱢᱚᱭ ᱨᱤᱱ ᱚᱯᱷᱤᱢ ᱵᱮᱯᱟᱨᱤ ᱱᱩᱭ ᱴᱟᱴᱟ ᱠᱳᱢᱯᱟᱱᱤ ᱟᱹᱫᱤᱵᱟᱹᱥᱤ ᱠᱚ ᱚᱠᱟ ᱞᱮᱠᱟ ᱟᱠᱚ ᱪᱮᱛᱟᱱ ᱨᱮ ᱡᱩᱞᱩᱢ ᱮ ᱪᱟᱹᱞᱩᱭᱮᱫᱼᱟ, ᱡᱳᱨ ᱡᱚᱵᱚᱨᱡᱚᱥᱛᱤ ᱢᱤᱫᱴᱟᱝ ᱫᱟᱞ ᱠᱟᱛᱮᱫ ᱮ ᱪᱷᱤᱱ ᱪᱷᱚᱛᱚᱨᱮᱫ ᱠᱚᱣᱟ, ᱱᱚᱰᱮ ᱠᱷᱚᱱ ᱧᱮᱞ ᱪᱮᱫᱚᱜ ᱫᱚᱨᱠᱟᱨ ᱠᱟᱱᱟ ᱮᱴᱟᱜ ᱦᱚᱲ ᱠᱚ᱾ ᱱᱩᱭ ᱚᱯᱷᱤᱢ ᱵᱮᱯᱟᱨᱤ ᱴᱟᱴᱟ ᱠᱳᱢᱯᱟᱱᱤ ᱦᱚᱞᱟ ᱜᱮ ᱫᱟᱞ ᱠᱮᱫ ᱠᱚᱣᱟ ᱠᱟᱛᱷᱟ ᱫᱚ ᱵᱟᱝ ᱠᱟᱱᱟ᱾ ᱛᱟᱞᱟ ᱛᱟᱞᱟ ᱨᱮ ᱱᱚᱝᱠᱟᱱ ᱠᱷᱚᱵᱚᱨ ᱞᱟᱜᱟᱛᱟᱨ ᱜᱮ ᱦᱤᱡᱩᱜ ᱠᱟᱱ ᱛᱟᱦᱮᱸ ᱫᱚ, ᱟᱹᱫᱤᱵᱟᱹᱥᱤ ᱠᱚᱭ ᱫᱟᱞ ᱪᱷᱤᱱ ᱪᱷᱚᱛᱚᱨᱮᱫ ᱠᱚᱣᱟ ᱢᱮᱱᱫᱚ ᱜᱩᱱᱰᱟ ᱞᱟᱜᱟᱣ ᱠᱟᱛᱮᱫ᱾ ᱛᱟᱞᱟ ᱨᱮ ᱢᱤᱫ ᱠᱷᱚᱵᱚᱨ ᱦᱮᱡ ᱞᱮᱱᱟ ᱫᱚ, ᱢᱤᱫᱴᱟᱝ ᱟᱹᱫᱤᱵᱟᱹᱥᱤ ᱦᱳᱥᱴᱮᱞ ᱵᱷᱤᱛᱤᱨ ᱨᱮ ᱵᱚᱞᱚ ᱠᱟᱛᱮᱫ ᱴᱟᱴᱟ ᱠᱳᱢᱯᱟᱱᱤ ᱨᱮᱱ ᱥᱤᱠᱩᱨᱤᱴᱤ ᱠᱚ ᱩᱱᱠᱩ ᱜᱤᱫᱟᱹᱨ ᱠᱚᱠᱚ ᱫᱟᱞ ᱪᱷᱤᱱ ᱪᱷᱚᱛᱚᱨ ᱞᱮᱫ ᱠᱚᱣᱟ᱾ ᱱᱚᱣᱟ ᱤᱫᱤ ᱠᱟᱛᱮᱫ ᱟᱱᱫᱳᱞᱚᱱ ᱦᱚᱸ ᱦᱩᱭ ᱞᱮᱱᱟ ᱟᱨ ᱚᱱᱟ ᱜᱷᱚᱴᱚᱱᱟ ᱫᱟᱵᱟᱣ ᱮᱱᱟ᱾ ᱟᱨᱦᱚᱸ ᱱᱤᱛᱚᱝ ᱚᱱᱠᱟ ᱜᱮ ᱟᱱᱫᱳᱞᱚᱱᱠᱟᱨᱤ ᱪᱮ ᱟᱠᱚᱣᱟᱜ ᱦᱚᱠ ᱚᱫᱷᱤᱠᱟᱨ ᱠᱚ ᱫᱟᱹᱵᱤᱭᱮᱫ, ᱢᱮᱱᱫᱚ ᱦᱟᱥᱟ ᱠᱚ ᱮᱢ ᱟᱠᱟᱫᱼᱟ, ᱪᱟᱹᱠᱨᱤᱭᱟᱞᱮ ᱢᱮᱱᱛᱮ ᱠᱚ ᱫᱟᱹᱵᱤᱭᱮᱫ, ᱩᱱᱠᱩ ᱦᱚᱲ ᱪᱮᱛᱟᱱ ᱨᱮ ᱴᱷᱮᱸᱜᱟᱭ ᱪᱟᱹᱞᱩ ᱟᱠᱟᱫᱼᱟ ᱴᱟᱴᱟ ᱠᱳᱢᱯᱟᱱᱤ᱾ ᱠᱚᱞᱤᱝᱜᱚᱱᱚᱜᱚᱨ ᱮᱨᱤᱭᱟ ᱨᱮ ᱠᱳᱢᱯᱟᱱᱤ ᱠᱚᱣᱟᱜ ᱚᱠᱟ ᱞᱮᱠᱟ ᱨᱟᱡᱽ ᱪᱟᱹᱞᱩ ᱟᱠᱟᱱᱟ, ᱱᱚᱣᱟ ᱧᱮᱞ ᱠᱟᱛᱮᱫ ᱵᱟᱹᱠᱤ ᱮᱨᱤᱭᱟ ᱨᱮᱱ ᱦᱚᱲ ᱡᱟᱦᱟᱸᱭ ᱯᱞᱟᱱᱴ ᱦᱩᱭ ᱞᱮᱱᱠᱷᱟᱱ ᱟᱞᱮᱭᱟᱜ ᱵᱤᱠᱟᱥ ᱦᱩᱭᱩᱜᱼᱟ ᱢᱮᱱᱛᱮ ᱯᱮ ᱩᱭᱦᱟᱹᱨᱮᱜᱼᱟ, ᱩᱱᱠᱩ ᱠᱚ ᱪᱮᱫᱚᱜ ᱫᱚᱨᱠᱟᱨ ᱠᱟᱱᱟ᱾ ᱫᱚ ᱯᱞᱟᱱᱴ ᱦᱩᱭ ᱞᱮᱱᱠᱷᱟᱱ ᱵᱤᱠᱟᱥ ᱫᱚ ᱵᱟᱝᱜᱮ, ᱵᱤᱱᱟᱥ ᱦᱩᱭᱩᱜᱼᱟ, ᱱᱟᱦᱟᱪᱟᱨ ᱰᱷᱮᱨᱚᱜᱼᱟ, ᱟᱹᱫᱤᱵᱟᱹᱥᱤ ᱠᱚ ᱵᱚᱨᱵᱟᱫᱚᱜᱼᱟ᱾